ᱢᱟᱨᱟᱝᱵᱟ᱾ ᱦᱳᱭ, ᱜᱩᱨᱵᱟᱹ ᱵᱟᱹᱵᱩ᱾ ᱴᱮᱢᱵᱚ ᱫᱚ? ᱴᱮᱢᱵᱚ ᱢᱟ ᱮᱱᱟᱝ ᱥᱮᱛᱟᱜ ᱨᱮ ᱪᱟᱞᱟᱣ ᱚᱰᱚᱠ ᱟᱠᱟᱱᱮ᱾ ᱦᱩᱛᱠᱟᱹᱢ ᱟᱹᱨᱟᱹᱭ ᱯᱷᱚᱨᱚᱢ ᱩᱰᱩᱠ ᱠᱟᱱᱟ, ᱚᱱᱟᱞᱤᱧ ᱯᱚᱠᱟᱣ ᱠᱮᱭᱟ ᱦᱩᱛᱠᱟᱹᱢ᱾ ᱮ ᱵᱟᱹᱵᱩ ᱭᱟ, ᱩᱱᱤ ᱢᱟ ᱚᱱᱟ ᱯᱩᱭᱥᱟᱹ ᱜᱮ ᱤᱫᱤ ᱠᱟᱛᱮ ᱪᱟᱞᱟᱣ ᱟᱠᱟᱱᱮ ᱥᱮᱛᱟᱜ ᱨᱮ᱾ ᱤᱫᱤ ᱠᱟᱜᱼᱟ ᱵᱟ? ᱛᱚᱵᱮ ᱤᱧᱤᱧ ᱪᱟᱞᱟᱣ ᱞᱮᱱᱠᱷᱟᱱ ᱯᱚᱠᱟᱭᱟ ᱱᱟᱜ ᱛᱚᱵᱮ᱾ ᱦᱳ ᱫᱩ, ᱛᱚᱵᱮ ᱪᱟᱞᱟᱜ ᱢᱮ᱾ ᱦᱳᱭ, ᱪᱟᱞᱟᱜ ᱠᱟᱹᱱᱟᱹᱧ ᱛᱚᱵᱮ᱾ ᱮ ᱵᱟᱹᱵᱩ, ᱮ ᱵᱟᱹᱵᱩ, ᱚᱠᱚᱭ ᱟᱢ? ᱦᱮᱸ? ᱚᱠᱚᱭ ᱟᱢ ᱫᱚ? ᱚᱠᱚᱭ? ᱦᱳᱭ᱾ ᱵᱟᱢ ᱴᱷᱤᱠᱟᱹᱧ ᱠᱟᱱᱛᱮ? ᱮᱱᱟᱝ ᱜᱩᱨᱵᱟᱹ ᱦᱮᱡ ᱞᱮᱱ ᱛᱟᱦᱮᱸᱫ, ᱴᱮᱢᱵᱚ ᱫᱚ ᱵᱟᱹᱱᱩᱜ ᱮ ᱛᱟᱞᱮᱭᱟ, ᱩᱱᱤ ᱥᱮᱛᱟᱜ ᱨᱮ ᱪᱟᱞᱟᱣ ᱟᱠᱟᱱᱟᱭ᱾ ᱴᱮᱢᱵᱚ ᱫᱚ ᱵᱟᱹᱱᱩᱜ ᱮᱭᱟ? ᱚᱦᱚᱸ᱾ ᱚᱠᱟᱛᱮ ᱪᱟᱞᱟᱣ ᱟᱠᱟᱱᱟ? ᱭᱟ, ᱩᱱᱤ ᱢᱟ ᱯᱷᱚᱨᱚᱢ, ᱪᱮᱫ ᱠᱚ ᱢᱮᱱᱟ, ᱪᱮᱫ ᱛᱮᱫ ᱠᱚ ᱯᱷᱚᱨᱚᱢ ᱯᱷᱤᱞᱟᱯ? ᱦᱳᱭ, ᱦᱳᱭ, ᱚᱱᱟᱜᱮ᱾ ᱤᱧ ᱫᱚ ᱚᱠᱚᱭ ᱠᱟᱱ ᱛᱤᱧ? ᱭᱟ ᱵᱟᱹᱵᱩ, ᱚᱠᱟ ᱠᱷᱚᱱᱮᱢ ᱦᱮᱡ ᱟᱠᱟᱱᱟ, ᱞᱟᱹᱭᱩᱜ ᱢᱮ᱾ ᱮ ᱵᱟ, ᱤᱧ ᱫᱚ ᱵᱟᱢ ᱧᱮᱞ ᱴᱷᱤᱠᱟᱹᱧ ᱠᱟᱱᱟ, ᱤᱧ ᱫᱚᱧ ᱚᱠᱚᱭ ᱠᱟᱱᱟ, ᱵᱟᱢ ᱴᱷᱤᱠᱟᱹᱧ ᱠᱟᱱᱟ᱾ ᱮ ᱵᱟᱹᱵᱩ, ᱚᱠᱚᱭ ᱠᱟᱱᱟᱢ ᱞᱟᱹᱭᱩᱜ ᱢᱮ, ᱟᱹᱛᱷᱟᱹᱲᱤ ᱜᱮᱢ ᱵᱟᱵᱟᱧ ᱠᱟᱱ ᱫᱚ᱾ ᱦᱮᱥ, ᱵᱚᱦᱚᱜ ᱠᱚ ᱠᱷᱟᱨᱟᱯ ᱪᱟᱵᱟᱭᱮᱱᱟ᱾ ᱮ ᱵᱟ, ᱥᱮᱛᱟᱜ ᱨᱮ ᱚᱱᱮ ᱡᱮ ᱯᱩᱭᱥᱟᱹᱭ ᱤᱫᱤ ᱠᱮᱫ ᱫᱚᱭ ᱴᱮᱢᱵᱚ, ᱦᱮᱸ᱾ ᱤᱧ ᱫᱚ ᱴᱮᱢᱵᱚ ᱠᱟᱱ ᱫᱚᱧ, ᱵᱟᱢ ᱴᱷᱤᱠᱟᱹᱧ ᱠᱟᱱᱟ᱾ ᱴᱮᱢᱵᱚ ᱠᱟᱱᱟᱢ? ᱦᱳᱭ᱾ ᱮᱛᱮᱭᱟ ᱵᱟᱹᱵᱩ, ᱦᱮᱸ᱾ ᱟᱢᱟᱜ ᱮᱱᱟᱝ ᱥᱮᱛᱟᱜ ᱢᱟ ᱦᱮᱸᱫᱮ ᱜᱮ ᱩᱵ ᱢᱟᱧ ᱧᱮᱞ ᱞᱮᱫ ᱛᱟᱢᱟ, ᱟᱫᱚ ᱱᱤᱛᱚᱜ ᱫᱚᱢ ᱪᱮᱫ ᱞᱮᱠᱟ ᱪᱟᱵᱟ ᱠᱮᱜᱼᱟ? ᱢᱟᱥᱮ, ᱢᱟᱥᱮ, ᱢᱟᱥᱮ᱾ ᱮ ᱵᱟ, ᱱᱚᱣᱟ ᱫᱚ ᱥᱴᱟᱭᱤᱞ ᱵᱩᱡᱷᱟᱹᱣ, ᱥᱴᱟᱭᱤᱞ᱾ ᱪᱟᱞᱟᱣ ᱞᱮᱱᱟᱹᱧ ᱥᱮᱞᱩᱱ ᱛᱮ, ᱚᱸᱰᱮ ᱠᱟᱹᱴᱤᱡ ᱚᱱᱟ ᱠᱚᱞᱚᱨᱤᱧ ᱞᱟᱜᱟᱣ ᱠᱮᱜᱼᱟ, ᱟᱫᱚ ᱱᱚᱣᱟ ᱠᱟᱹᱴᱤᱡ ᱨᱚᱝᱜᱤᱱ ᱧᱚᱜ ᱮᱱᱟ ᱵᱩᱡᱷᱟᱹᱣ, ᱠᱚᱞᱚᱨ ᱮᱱᱟ ᱩᱵ, ᱚᱱᱟ ᱠᱷᱟᱹᱛᱤᱨ ᱵᱟᱢ ᱴᱷᱤᱠᱟᱹᱧ ᱠᱟᱱᱟ᱾ ᱱᱚᱜᱼᱚᱭ ᱧᱮᱞ ᱢᱮᱥᱮ, ᱚᱱᱟ ᱫᱚᱛᱚ ᱜᱮ ᱚᱱᱟ ᱯᱮᱱᱴ ᱜᱤᱧ ᱦᱚᱨᱚᱜ ᱠᱟᱜᱼᱟ᱾ ᱫᱷᱩᱨ, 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 ᱱᱩᱭ ᱜᱤᱫᱽᱨᱟᱹ ᱫᱚ ᱵᱟᱭ ᱜᱟᱱᱚᱜᱼᱟ᱾ ᱮ ᱵᱟᱹᱵᱩ, ᱯᱷᱚᱨᱚᱢ ᱯᱷᱤᱞᱟᱯ ᱵᱟᱠᱷᱨᱟ ᱯᱩᱭᱥᱟᱹ ᱧᱟᱢᱮᱫ ᱢᱮ ᱛᱟᱦᱮᱸ ᱫᱚ, ᱚᱱᱟ ᱫᱚ ᱯᱷᱚᱨᱚᱢ ᱠᱚᱢ ᱯᱷᱤᱞᱟᱯ ᱠᱮᱜᱼᱟ ᱥᱮ ᱟᱢ ᱫᱚ ᱱᱚᱣᱟ ᱠᱚᱜᱮᱢ ᱠᱚᱞᱚᱨ ᱵᱟᱲᱟᱭᱮᱫ ᱛᱟᱢᱟ? ᱚᱱᱟ ᱫᱚ ᱦᱟᱸᱜ ᱯᱷᱤᱞᱟᱯ ᱦᱩᱭᱩᱜᱼᱟ ᱛᱟᱭᱚᱢ ᱛᱮ, ᱚᱱᱟ ᱞᱟᱥᱴ ᱰᱮᱴ ᱢᱮᱱᱟᱜ ᱜᱮᱭᱟ᱾ ᱛᱮᱦᱮᱧ ᱦᱟᱱᱟ ᱴᱚᱞᱟ ᱨᱮ ᱚᱨᱠᱮᱥᱴᱨᱟ ᱦᱩᱭᱩᱜ ᱞᱟᱹᱜᱤᱫᱼᱟ, ᱵᱩᱡᱷᱟᱹᱣ? ᱚᱱᱟ ᱚᱨᱠᱮᱥᱴᱨᱟ ᱨᱮ ᱟᱹᱰᱤ ᱢᱟᱨᱟᱝ ᱢᱟᱨᱟᱝ ᱥᱤᱝᱜᱚᱨ ᱠᱚ ᱦᱤᱡᱩᱜᱼᱟ, ᱥᱮᱨᱮᱧ ᱥᱤᱠᱟᱹᱨᱤᱭᱟᱹ᱾ ᱟᱫᱚ ᱤᱧ ᱦᱚᱸ ᱢᱤᱫᱴᱟᱝ ᱤᱧ ᱥᱮᱨᱮᱧ ᱞᱟᱹᱜᱤᱫᱼᱟ, ᱠᱚᱢᱤᱴᱤ ᱥᱟᱞᱟᱜ ᱤᱧ ᱨᱚᱯᱚᱲ ᱟᱠᱟᱱᱟ᱾ ᱚᱱᱟ ᱠᱷᱟᱹᱛᱤᱨ ᱠᱟᱹᱴᱤᱡ ᱦᱟᱸᱜ ᱥᱴᱮᱡᱽ ᱨᱤᱧ ᱫᱮᱡᱚᱜᱼᱟ ᱥᱮ, ᱚᱱᱟ ᱠᱷᱟᱹᱛᱤᱨ ᱠᱟᱹᱴᱤᱡ ᱱᱚᱣᱟ ᱵᱚᱦᱚᱜ ᱠᱚ ᱠᱟᱹᱴᱤᱡ ᱤᱧ ᱠᱚᱞᱚᱨ ᱠᱟᱜᱼᱟ, ᱦᱚᱲ ᱠᱚᱠᱚ ᱧᱮᱞᱤᱧᱟ ᱥᱮ, ᱚᱱᱟ ᱠᱷᱟᱹᱛᱤᱨ᱾ ᱭᱟ, ᱱᱩᱭ ᱜᱤᱫᱽᱨᱟᱹ ᱫᱚ ᱚᱞᱚᱜ ᱠᱚᱫᱚ ᱵᱟᱝᱛᱮ ᱦᱟᱱᱮ ᱥᱮᱨᱮᱧ ᱠᱚ ᱪᱮᱫ ᱠᱚ᱾ ᱟᱢ ᱫᱚ ᱛᱷᱤᱨᱩᱜ ᱢᱮᱥᱮ, ᱟᱢ ᱫᱚ ᱪᱮᱫ ᱦᱚᱸ ᱵᱟᱢ ᱵᱟᱲᱟᱭᱟ, ᱟᱢ ᱫᱚ ᱱᱚᱣᱟ ᱠᱚ ᱜᱮᱥᱮ ᱵᱟᱢ ᱵᱟᱲᱟᱭᱟ, ᱠᱷᱟᱹᱞᱤᱢ ᱵᱚᱠᱚᱨ ᱵᱚᱠᱚᱨ᱾ ᱦᱮᱸ? ᱪᱮᱫ ᱵᱤᱱ ᱦᱩᱨᱤ ᱠᱟᱜᱼᱟ ᱱᱚᱰᱮ? ᱮ, ᱱᱩᱭ ᱧᱮᱞᱮ ᱢᱮᱥᱮ, ᱦᱮᱡ ᱛᱚᱨᱟ ᱠᱷᱚᱱ ᱱᱩᱭ ᱵᱟᱨᱚᱢᱵᱟᱨ ᱤᱱᱟᱹ ᱠᱟᱛᱷᱟ ᱜᱤᱧ ᱞᱟᱹᱭᱟᱭ ᱠᱟᱱᱟ, ᱵᱩᱡᱷᱟᱹᱣ ᱠᱮᱜᱼᱟᱢ? ᱟᱸᱡᱚᱢ ᱜᱮ ᱵᱟᱭ ᱟᱸᱡᱚᱢᱟ ᱤᱧᱟᱹᱜ ᱠᱟᱛᱷᱟ ᱢᱟ, ᱠᱷᱟᱹᱛᱤᱨ ᱜᱮ ᱵᱟᱭ ᱠᱷᱟᱹᱛᱤᱨᱟ᱾ ᱢᱟ, ᱟᱹᱵᱤᱱ ᱜᱮ ᱨᱚᱯᱚᱲ ᱵᱤᱱ᱾ ᱮᱭᱳ, ᱟᱢ ᱜᱮ ᱵᱟᱲᱮ ᱞᱟᱹᱭ ᱢᱮ᱾ ᱦᱮᱸ᱾ ᱤᱧᱤᱧ ᱦᱮᱡ ᱮᱱᱟ᱾ ᱦᱳᱭ᱾ ᱠᱷᱟᱹᱞᱤ ᱩᱵ ᱵᱤᱥᱚᱭ ᱡᱮ ᱮᱱᱟᱝ ᱠᱷᱚᱱᱮ ᱢᱤᱛᱟᱹᱧ ᱠᱟᱱᱟᱭ, ᱠᱷᱟᱹᱞᱤ ᱮᱫᱽᱨᱚ ᱪᱟᱵᱟᱭᱮᱱᱟᱹᱧ ᱤᱧ᱾ ᱩᱵ? ᱦᱳᱭ᱾ ᱮ ᱵᱟᱹᱵᱩ, ᱥᱮᱛᱟᱜ ᱜᱮ ᱵᱮᱥ ᱛᱟᱦᱮᱸ ᱠᱟᱱ ᱛᱟᱢ ᱫᱚ, ᱚᱠᱚᱭ ᱠᱚᱠᱚ ᱟᱛᱟᱨᱟᱜ ᱛᱟᱢᱟ ᱥᱮ ᱪᱮᱫ? ᱮᱭᱳ, ᱟᱢ ᱦᱚᱸ ᱱᱚᱜᱼᱚᱭ ᱱᱚᱝᱠᱟ ᱵᱟᱢ ᱵᱩᱡᱷᱟᱹᱣ ᱫᱟᱲᱮᱭᱟᱜ ᱠᱟᱱᱟ, ᱱᱚᱣᱟ ᱫᱚ ᱟᱛᱟᱨ ᱩᱵ ᱞᱮᱠᱟ ᱧᱮᱞᱚᱜ ᱠᱟᱱᱟ? ᱟᱫᱚ ᱵᱟᱠᱷᱟᱱ ᱱᱚᱣᱟ ᱫᱚᱧ ᱠᱚᱞᱚᱨ ᱠᱟᱜᱼᱟ, ᱵᱟᱢ ᱵᱩᱡᱷᱟᱹᱣ ᱫᱟᱲᱮᱭᱟᱜ ᱠᱟᱱᱟ? ᱠᱚᱞᱚᱨ ᱠᱟᱜ ᱟᱢ? ᱮᱭᱳ, ᱛᱮᱦᱮᱧ ᱟᱵᱚ ᱟᱹᱛᱩ ᱨᱮ ᱚᱨᱠᱮᱥᱴᱨᱟ ᱦᱩᱭᱩᱜ ᱫᱚ ᱦᱟᱱᱟ ᱴᱚᱞᱟ ᱨᱮ, ᱚᱱᱟ ᱠᱷᱟᱹᱛᱤᱨ ᱠᱟᱹᱴᱤᱡ ᱤᱧ ᱦᱚᱸ ᱥᱮᱨᱮᱧ ᱧᱚᱜᱟᱹᱧ᱾ ᱟᱪᱪᱷᱟ᱾ ᱚᱱᱟ ᱠᱷᱟᱹᱛᱤᱨ ᱤᱧ ᱠᱚᱞᱚᱨ ᱠᱟᱜᱼᱟ, ᱦᱚᱲ ᱠᱚ ᱧᱮᱞᱤᱧᱟ, ᱨᱟᱹᱥᱠᱟᱹ ᱵᱟᱢ ᱵᱩᱡᱷᱟᱹᱣᱮᱫᱼᱟ? ᱟᱹᱰᱤ ᱨᱟᱹᱥᱠᱟᱹᱧ ᱵᱩᱡᱷᱟᱹᱣᱮᱫᱼᱟ ᱵᱮᱴᱟ᱾ ᱤᱭᱟᱹ, ᱚᱱᱮ ᱡᱮ ᱤᱧᱟᱹᱜ ᱨᱩᱢ ᱨᱮ ᱦᱮᱰᱯᱷᱳᱱ ᱦᱮᱱᱟᱜᱼᱟ, ᱟᱹᱜᱩᱣᱟᱹᱧ ᱢᱮᱥᱮ ᱫᱩᱥᱮ᱾ ᱦᱮᱰᱯᱷᱳᱱ? ᱦᱳᱭ᱾ ᱮ ᱵᱟᱹᱵᱩ, ᱯᱚᱠᱮᱴ ᱨᱮ ᱯᱷᱳᱱ ᱮᱢ ᱥᱟᱢᱵᱟᱣ ᱟᱠᱟᱫ ᱫᱚ, ᱚᱱᱟ ᱪᱮᱫ? ᱱᱚᱣᱟ ᱯᱷᱳᱱ ᱵᱟ? ᱦᱳᱭ᱾ ᱱᱚᱣᱟ ᱯᱷᱳᱱ ᱫᱚ ᱵᱟᱝᱟ, ᱦᱮᱰᱯᱷᱳᱱ, ᱦᱮᱰᱯᱷᱳᱱ᱾ ᱮ ᱵᱟᱹᱵᱩ, ᱪᱮᱫ ᱟᱢ ᱫᱚ ᱵᱟᱨᱭᱟᱜ ᱛᱟᱢᱟ ᱥᱮ ᱪᱮᱫ? ᱵᱟᱨᱭᱟ ᱯᱷᱳᱱ ᱫᱚ ᱵᱟᱝᱟ, ᱚᱱᱮ ᱥᱮᱨᱮᱧ ᱠᱚ ᱟᱸᱡᱚᱢ ᱫᱚ ᱚᱱᱟ᱾ ᱥᱮᱨᱮᱧ ᱠᱚ ᱟᱸᱡᱚᱢ ᱫᱚ? ᱦᱳᱭ᱾ ᱚᱱᱟ ᱢᱟᱹᱭᱤᱠ? ᱢᱟᱹᱭᱤᱠ ᱢᱟ ᱟᱵᱚᱣᱟᱜ ᱵᱟᱹᱱᱩᱜ ᱫᱚ᱾ ᱢᱟᱹᱭᱤᱠ ᱫᱚ ᱵᱟᱝᱟ᱾ ᱤᱥ, ᱤᱧ ᱫᱚ ᱯᱟᱜᱽᱞᱟ ᱜᱤᱧ ᱵᱩᱡᱷᱟᱹᱣ ᱪᱟᱵᱟ ᱠᱮᱫᱟ᱾ ᱚᱱᱮ ᱦᱟᱹᱨᱩᱵᱟᱜ ᱞᱩᱛᱩᱨ ᱨᱮᱠᱚ ᱞᱟᱜᱟᱣ ᱫᱚ᱾ ᱚ ᱦᱚᱸ, ᱚᱱᱮ ᱟᱠᱟ ᱠᱟᱜ ᱫᱚ, ᱚᱱᱮ ᱟᱠᱟ ᱠᱟᱜ ᱫᱚ, ᱦᱟᱹᱨᱩᱵᱟᱜ᱾ ᱦᱮᱸ, ᱩᱱᱫᱤᱱ ᱤᱧ ᱥᱮᱨᱮᱧ ᱟᱸᱡᱚᱢ ᱵᱟᱲᱟᱭ ᱫᱚ᱾ ᱦᱳᱭ᱾ ᱚᱱᱟ ᱟᱹᱜᱩᱣᱟᱹᱧ ᱢᱮ ᱟᱨ ᱫᱟᱜ ᱵᱳᱛᱚᱞ ᱢᱤᱫᱴᱮᱱ ᱟᱹᱜᱩ ᱢᱮ᱾ ᱚᱱᱟ ᱠᱟᱛᱷᱟᱢ ᱞᱟᱹᱭᱟ ᱥᱮ ᱟᱢ ᱫᱚ ᱢᱟᱲᱟᱝ ᱨᱮ? ᱠᱟᱹᱴᱤᱡ ᱤᱧ ᱨᱤᱦᱟᱨᱥᱮᱞ ᱧᱚᱜᱟ, ᱵᱟᱠᱷᱟᱡ ᱫᱷᱤᱱᱟᱹᱝ ᱦᱟᱸᱜ᱾ ᱟᱪᱪᱷᱟ, ᱴᱷᱤᱠ ᱜᱮᱭᱟ᱾ ᱛᱟᱦᱮᱸ ᱛᱟᱜ ᱢᱮ, ᱚᱰᱚᱠ ᱟᱹᱜᱩᱭᱟ᱾ ᱦᱳᱭ, ᱦᱳᱭ᱾ ᱥᱟᱨᱟ ᱵᱮᱲᱟ ᱠᱩᱠᱢᱩ ᱠᱚᱨᱮ ᱟᱢ ᱜᱮ ᱠᱚᱧ ᱩᱭᱦᱟᱹᱨ ᱢᱮᱭᱟ, ᱢᱮᱱᱮ ᱨᱮ ᱡᱟᱹᱯᱤᱫ ᱵᱟᱹᱱᱩᱜ ᱜᱟᱛᱮ ᱨᱮ᱾ ᱦᱟᱯᱮ, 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 ᱫᱟᱜ ᱤᱧ ᱟᱹᱜᱩᱭᱟ᱾ ᱫᱟᱜ ᱟᱹᱜᱩᱭ ᱢᱮ, ᱞᱚᱜᱚᱱ, ᱞᱚᱜᱚᱱ᱾ ᱫᱟᱜ ᱤᱧ ᱟᱹᱜᱩᱭᱟ᱾ ᱞᱚᱜᱚᱱ ᱟᱹᱜᱩᱭ ᱢᱮ, ᱞᱚᱜᱚᱱ᱾ ᱫᱟᱜ ᱤᱧ ᱟᱹᱜᱩᱭᱟ᱾ ᱮᱭ, ᱠᱚᱭᱚᱜ ᱢᱮ ᱥᱮ, ᱪᱤᱠᱟᱹᱭᱮᱱᱟ? ᱫᱟᱜ ᱞᱟᱝ ᱧᱩᱭ ᱜᱮ, ᱫᱟᱜ ᱞᱟᱝ᱾ ᱵᱮᱨᱮᱫ ᱢᱮ᱾ ᱮ ᱵᱟ, ᱮ ᱵᱟ, ᱵᱮᱨᱮᱫ, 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 ᱵᱮᱨᱮᱫ ᱢᱮ, ᱥᱟᱵᱮ, ᱥᱟᱵᱮ᱾ ᱱᱚᱰᱮ, ᱱᱚᱰᱮ, ᱱᱚᱰᱮ᱾ ᱱᱚᱣᱟ ᱱᱚᱛᱮ ᱨᱮ ᱫᱩᱲᱩᱵ ᱢᱮ ᱥᱮ᱾ ᱚᱱᱛᱮ ᱨᱮ, ᱚᱱᱛᱮ ᱨᱮ ᱫᱩᱲᱩᱵ ᱢᱮ᱾ ᱵᱟᱝ᱾ ᱚᱠᱟ ᱞᱮᱠᱟᱢ ᱵᱩᱡᱷᱟᱹᱣᱮᱫᱼᱟ? ᱦᱮᱛᱮᱭᱟ ᱵᱟᱹᱵᱩ, ᱟᱢ ᱫᱚ ᱛᱤᱥ ᱠᱷᱚᱱ ᱱᱚᱝᱠᱟ ᱥᱤᱝᱜᱚᱨ ᱫᱚᱢ ᱵᱮᱱᱟᱣ ᱮᱱᱟ? ᱮ ᱵᱟ, ᱟᱫᱚ ᱵᱮᱥ ᱵᱟᱝ ᱟᱸᱡᱚᱢᱚᱜ ᱠᱟᱱ ᱛᱤᱧ ᱛᱮ? ᱭᱟ, ᱟᱢᱟᱜ ᱥᱮᱨᱮᱧ ᱟᱸᱡᱚᱢ ᱛᱮ ᱯᱨᱟᱭ ᱤᱧᱤᱧ ᱯᱷᱤᱴ ᱮᱱᱟ᱾ ᱤᱧᱟᱹᱜ ᱥᱮᱨᱮᱧ ᱟᱸᱡᱚᱢ ᱛᱮᱜᱮᱢ ᱯᱷᱤᱴ ᱮᱱᱟ? ᱟᱫᱚ? ᱦᱮᱸ? ᱟᱫᱚ? ᱟᱫᱚ ᱤᱧ ᱢᱟ ᱚᱱᱟ ᱠᱟᱛᱷᱟ ᱢᱟ ᱵᱟᱹᱧ ᱵᱟᱲᱟᱭᱟ᱾ ᱭᱟ, ᱵᱷᱟᱹᱜᱤ ᱟᱢᱟᱜ ᱥᱮᱨᱮᱧ ᱟᱸᱡᱚᱢ ᱛᱮ ᱤᱧᱤᱧ ᱯᱷᱤᱴ ᱮᱱᱟ᱾ ᱫᱷᱤᱱᱟᱹᱝ ᱟᱢ ᱥᱴᱮᱡ ᱨᱮᱢ ᱥᱮᱨᱮᱧᱟ, ᱩᱱᱟᱹᱜ ᱟᱹᱛᱩ ᱦᱚᱲ ᱠᱚ ᱯᱷᱤᱴᱚᱜᱼᱟ ᱢᱮᱱᱠᱷᱟᱱ? ᱢᱤᱫ ᱫᱷᱟᱣ ᱨᱮ ᱡᱩᱫᱤ ᱠᱚ ᱡᱷᱚᱛᱚ ᱠᱚ ᱯᱷᱤᱴᱚᱜᱼᱟ᱾ ᱢᱤᱫ ᱫᱷᱟᱣ ᱨᱮ ᱡᱷᱚᱛᱚ ᱦᱚᱲ ᱠᱚ ᱯᱷᱤᱴᱚᱜᱼᱟ ᱢᱮᱱᱠᱷᱟᱱ? ᱛᱚᱵᱮ ᱢᱟ ᱡᱷᱚᱛᱚ ᱩᱱᱤ ᱨᱮᱱ ᱜᱟᱨᱰᱤᱭᱟᱱ ᱠᱚ ᱥᱟᱵᱮᱭᱟ, ᱢᱟᱱᱮ ᱫᱚ ᱟᱢ ᱠᱚ ᱢᱟᱱᱮ ᱤᱧ ᱠᱚ ᱥᱟᱵᱤᱧᱟ, ᱥᱤᱫᱷᱟᱹ ᱡᱮᱞ ᱠᱷᱟᱱᱟ ᱠᱚ ᱤᱫᱤᱧᱟ᱾ ᱡᱮᱞ ᱠᱷᱟᱱᱟ, ᱦᱳᱭ, ᱦᱳᱭ, ᱴᱷᱤᱠ ᱠᱟᱛᱷᱟ᱾ ᱟᱫᱚ ᱮ ᱵᱟ, ᱥᱮᱨᱮᱧ ᱞᱟᱹᱭᱤᱱ ᱨᱮ ᱥᱮ ᱟᱹᱰᱤ ᱜᱟᱱ ᱧᱩᱛᱩᱢ ᱦᱚᱲᱟᱜ, ᱡᱮ ᱟᱵᱚ ᱨᱚᱠᱥᱴᱟᱨ ᱥᱤᱝᱨᱟᱹᱭ ᱥᱚᱨᱮᱱ, ᱦᱮᱸ᱾ ᱟᱹᱰᱤ ᱪᱚᱨᱚᱠ ᱮ ᱥᱮᱨᱮᱧᱟ᱾ ᱟᱨᱦᱚᱸ ᱟᱵᱚ ᱢᱤᱫᱴᱟᱝ ᱮ ᱜᱚᱡ ᱮᱱ ᱛᱟᱵᱚᱱᱟᱭ ᱥᱤᱝᱜᱚᱨ, ᱩᱱᱤ ᱵᱟᱥᱮᱱ ᱢᱩᱨᱢᱩ᱾ ᱦᱮᱸ᱾ ᱛᱟᱯᱚᱨᱮ ᱠᱩᱲᱤ ᱠᱚᱦᱚᱸ ᱯᱚᱨᱟᱱᱤ ᱥᱚᱨᱮᱱ, ᱛᱟᱯᱚᱨᱮ ᱱᱤᱨᱢᱚᱞᱟ ᱠᱤᱥᱠᱩ, ᱟᱨ ᱦᱟᱱᱛᱮ ᱨᱮ ᱩᱱᱤ ᱯᱨᱚᱯᱷᱩᱞᱞᱚ᱾ ᱚᱱᱟ ᱮ ᱜᱚᱨᱤ ᱨᱮ ᱥᱮᱨᱮᱧ ᱠᱚ ᱵᱟᱢ ᱟᱸᱡᱚᱢ ᱠᱟᱜᱼᱟ? ᱛᱤᱱᱟᱹᱜ ᱦᱤᱴ ᱟᱠᱟᱱᱟ᱾ ᱭᱟ ᱵᱟᱹᱵᱩ, ᱟᱢ ᱢᱟ ᱥᱠᱩᱞᱮᱢ ᱪᱟᱞᱟᱜ ᱠᱟᱱ ᱛᱟᱦᱮᱸᱫ, ᱢᱟᱱᱮ ᱵᱮᱥᱮᱢ ᱚᱞᱚᱜ ᱠᱟᱱ ᱛᱟᱦᱮᱸᱫ, ᱚᱱᱟ ᱥᱟᱶᱛᱮ ᱟᱢ ᱫᱟᱹᱲᱮᱫ ᱛᱟᱦᱮᱸᱱᱮᱢ, ᱦᱳᱭ᱾ ᱯᱨᱟᱭᱤᱡᱽ ᱠᱚᱢ ᱟᱹᱜᱩᱭᱮᱫ ᱛᱟᱦᱮᱸᱫ᱾ ᱦᱳᱭ᱾ ᱟᱢ ᱟᱫᱚ ᱚᱞᱤᱢᱯᱤᱠ ᱞᱟᱹᱜᱤᱫ ᱵᱟᱢ ᱴᱨᱟᱭᱮᱜᱼᱟ? ᱢᱟᱱᱮ ᱟᱵᱚ ᱳᱰᱤᱥᱟ ᱠᱷᱚᱱ ᱫᱩᱛᱤ ᱪᱟᱸᱫᱽ, ᱯᱩᱨᱱᱤᱢᱟ ᱦᱮᱢᱵᱨᱚᱢ ᱠᱚᱠᱚ ᱪᱟᱞᱟᱣ ᱠᱟᱱᱟ, ᱩᱱᱠᱩ ᱞᱮᱠᱟ ᱵᱟᱢ ᱫᱟᱹᱲᱮᱜᱼᱟ? ᱢᱟᱱᱮ ᱫᱟᱹᱲ ᱨᱮ ᱵᱟᱝ? ᱦᱳᱭ᱾ ᱦᱳᱭ, ᱫᱟᱹᱲ ᱢᱟ ᱤᱧ ᱢᱟᱧ ᱫᱟᱲᱮᱭᱟᱜ ᱜᱮ᱾ ᱫᱟᱹᱲᱮᱢ ᱫᱟᱲᱮᱭᱟᱜᱼᱟ᱾ ᱢᱤᱫᱴᱟᱝ ᱠᱟᱛᱷᱟ ᱦᱩᱭᱩᱜ ᱠᱟᱱᱟ, ᱟᱸᱡᱚᱢ ᱢᱮ᱾ ᱢᱤᱫᱴᱟᱝ, ᱢᱟᱱᱮ, ᱥᱚᱪᱤᱱ ᱛᱮᱱᱫᱩᱞᱠᱚᱨ, ᱦᱳᱭ᱾ ᱟᱢ ᱩᱱᱤ ᱡᱩᱫᱤᱢ ᱥᱮᱨᱮᱧ ᱦᱚᱪᱚᱭᱮᱭᱟ, ᱩᱱᱤ ᱵᱮᱥᱮ ᱥᱮᱨᱮᱧ ᱫᱟᱲᱮᱭᱟᱜᱼᱟ? ᱵᱟᱝᱟ, ᱵᱟᱝᱟ, ᱵᱟᱭ ᱥᱮᱨᱮᱧ ᱫᱟᱲᱮᱭᱟᱜᱼᱟ᱾ ᱟᱢ ᱡᱩᱫᱤ, ᱦᱳᱭ, ᱦᱮᱸ, ᱟᱵᱚ ᱦᱤᱭᱩᱢᱮᱱ ᱥᱟᱜᱚᱨ, ᱦᱮᱸ᱾ ᱩᱱᱤᱢ ᱫᱟᱹᱲ ᱦᱚᱪᱚᱭᱮᱭᱟ, ᱫᱟᱹᱲ ᱫᱟᱲᱮᱭᱟᱜᱼᱟ? ᱵᱟᱭ ᱫᱟᱹᱲ ᱫᱟᱲᱮᱭᱟᱜᱼᱟ, ᱩᱱᱤ ᱫᱚᱭ ᱥᱮᱨᱮᱧ ᱫᱟᱲᱮᱭᱟᱜᱼᱟ᱾ ᱚᱱᱠᱟ ᱜᱮ, ᱦᱮᱸ᱾ ᱚᱠᱚᱭᱟᱜ ᱚᱠᱟ ᱴᱮᱞᱮᱱᱴ ᱢᱮᱱᱟᱜᱼᱟ, ᱩᱱᱠᱩ ᱫᱚ ᱚᱱᱟ ᱚᱱᱠᱟ ᱠᱚ ᱠᱟᱹᱢᱤᱭᱮᱫᱼᱟ᱾ ᱚᱱᱟ ᱴᱮᱞᱮᱱᱴ ᱠᱚ ᱯᱟᱸᱡᱟᱭᱟ᱾ ᱚᱱᱟ ᱴᱮᱞᱮᱱᱴ ᱠᱚ ᱯᱟᱸᱡᱟᱭᱟ᱾ ᱤᱧ ᱢᱟ ᱫᱟᱹᱲᱤᱧ ᱫᱟᱲᱮᱭᱟᱜᱼᱟ᱾ ᱟᱢ ᱢᱟ ᱫᱟᱹᱲᱮᱢ ᱫᱟᱲᱮᱭᱟᱜᱼᱟ, ᱟᱢ ᱫᱚᱢ ᱫᱟᱹᱲ ᱠᱮᱭᱟ᱾ ᱫᱟᱹᱲ ᱞᱮᱠᱷᱟᱱ ᱚᱞᱤᱢᱯᱤᱠ ᱠᱚᱨᱮᱧ ᱥᱮᱴᱮᱨ ᱫᱟᱲᱮᱭᱟᱜᱼᱟ᱾ ᱱᱚᱣᱟ ᱵᱩᱫᱽᱫᱷᱤ ᱚᱠᱚᱭ ᱞᱟᱹᱭᱟᱫ ᱢᱮᱭᱟ ᱱᱚᱣᱟ ᱥᱤᱸᱜᱚᱨᱚᱜ ᱨᱮ? ᱦᱚᱲ ᱧᱮᱞᱛᱮ᱾ ᱭᱟ, ᱦᱚᱲ ᱧᱮᱞ ᱛᱮᱫᱚ ᱵᱟᱹᱵᱩ ᱪᱮᱫᱟᱜ ᱮᱢ ᱠᱟᱥᱛᱟᱜ ᱠᱟᱱᱟ? ᱟᱢ ᱴᱷᱮᱱ ᱚᱠᱟ ᱢᱮᱱᱟᱜᱼᱟ, ᱚᱱᱟ ᱫᱮᱠᱷᱟᱣ ᱛᱟᱢ᱾ ᱦᱳᱭ᱾ ᱦᱳᱭ ᱵᱟ, ᱴᱷᱤᱠᱮᱢ ᱞᱟᱹᱭ ᱠᱮᱜᱼᱟ, ᱤᱧ ᱫᱚ ᱥᱮᱨᱮᱧ ᱫᱚ ᱵᱮᱥ ᱵᱟᱝ ᱟᱸᱡᱚᱢᱚᱜ ᱠᱟᱱ ᱛᱤᱧᱟ ᱥᱮ᱾ ᱭᱟ, ᱚᱱᱟ ᱛᱮᱜᱮ ᱤᱧᱤᱧ ᱯᱷᱤᱴ ᱮᱱᱟ ᱯᱟᱨᱟ᱾ ᱚ ᱦᱚᱸ, ᱵᱷᱟᱹᱜᱤ ᱵᱮᱥ ᱮᱱᱟ᱾ ᱟᱨᱦᱚᱸ ᱢᱚᱱᱮ ᱢᱚᱱᱮ ᱛᱤᱧ ᱵᱷᱟᱹᱵᱤᱭᱮᱫ ᱛᱟᱦᱮᱸᱜᱼᱟ, ᱯᱩᱭᱥᱟᱹᱧ ᱫᱚᱦᱚ ᱡᱟᱣᱨᱟ ᱞᱮᱜᱼᱟ, ᱥᱮᱨᱮᱧᱤᱧ ᱵᱮᱱᱟᱣ ᱠᱮᱭᱟ ᱦᱩᱱᱟᱹᱝ, ᱥᱴᱩᱰᱤᱭᱳᱧ ᱪᱟᱞᱟᱣ ᱠᱚᱜ ᱛᱮ ᱚᱸᱰᱮ ᱢᱤᱫᱴᱟᱝ ᱤᱧ ᱥᱮᱨᱮᱧ ᱠᱮᱭᱟ ᱟᱨ ᱤᱭᱩᱴᱩᱵᱽ ᱨᱤᱧ ᱟᱲᱟᱜ ᱠᱮᱭᱟ, ᱦᱚᱲ ᱠᱚ ᱠᱟᱹᱴᱤᱡ ᱠᱚ ᱧᱮᱞ ᱠᱤᱧᱟ᱾ ᱛᱚᱵᱮ ᱡᱩᱫᱤ ᱤᱭᱩᱴᱩᱵᱽ ᱨᱤᱧ ᱟᱲᱟᱜ ᱠᱮᱭᱟ, ᱫᱤᱥᱚᱢ ᱦᱚᱲ ᱠᱚ ᱯᱷᱤᱴ ᱠᱚᱜᱼᱟ ᱢᱤᱫ ᱛᱮ, ᱵᱟᱥᱮ? ᱧᱮᱞᱮ ᱠᱟᱱᱟᱢ ᱴᱮᱢᱵᱩ ᱟᱭᱳ, ᱚᱠᱟ ᱞᱮᱠᱟᱭ ᱞᱟᱹᱭᱮᱜᱼᱟ? ᱚᱱᱟ ᱢᱟᱧ ᱟᱸᱡᱚᱢᱮ ᱠᱟᱱ ᱜᱮ᱾ ᱮ ᱵᱟᱹᱵᱩ, ᱟᱢ ᱫᱚ ᱵᱷᱳᱨ ᱨᱮ ᱵᱮᱨᱮᱫ ᱠᱟᱛᱮ ᱫᱟᱹᱲ ᱜᱮ ᱫᱟᱹᱲ ᱢᱮᱥᱮ᱾ ᱦᱳᱭ, ᱤᱧ ᱫᱚ ᱵᱷᱳᱨ ᱨᱮ ᱵᱮᱨᱮᱫ ᱠᱟᱛᱮ ᱛᱮ ᱜᱟᱯᱟ ᱠᱷᱚᱱ ᱫᱚᱧ ᱫᱟᱹᱲᱟ᱾ ᱟᱫᱚ ᱚᱱᱟ ᱥᱴᱩᱰᱤᱭᱳ ᱠᱚᱢᱟ ᱵᱟᱹᱧ ᱥᱮᱨᱮᱧᱟ, ᱟᱨ ᱚᱱᱟ ᱯᱷᱚᱨᱚᱢ ᱯᱷᱤᱞᱟᱯ ᱯᱩᱭᱥᱟᱹ ᱤᱧ ᱢᱟ ᱚᱱᱟ ᱥᱮᱨᱮᱧ ᱵᱟᱠᱷᱨᱟᱧ ᱫᱚᱦᱚ ᱡᱟᱣᱨᱟᱭᱮᱫ ᱛᱟᱦᱮᱸᱫ᱾ ᱭᱟ, ᱟᱢ ᱢᱟ ᱯᱷᱚᱨᱚᱢ ᱯᱷᱤᱞᱟᱯ ᱵᱟᱠᱷᱨᱟ ᱯᱩᱭᱥᱟᱹ ᱠᱚᱭ ᱤᱫᱤ ᱠᱟᱛᱮᱢ ᱪᱟᱞᱟᱣ ᱞᱮᱱ ᱛᱟᱦᱮᱸᱫ᱾ ᱦᱳᱭ᱾ ᱦᱟᱱᱮ ᱞᱟᱝ ᱩᱵ ᱠᱚᱢ ᱪᱤᱠᱟᱹ ᱟᱹᱜᱩ ᱟᱠᱟᱜᱼᱟ᱾ ᱛᱚᱵᱮ ᱱᱚᱣᱟ ᱠᱚ ᱫᱩᱥᱨᱟᱹᱧ ᱦᱮᱸᱫᱮ ᱨᱩᱣᱟᱹᱲᱟ ᱛᱚᱵᱮ᱾ ᱛᱚᱵᱮ ᱫᱚ ᱥᱮᱨᱮᱧ ᱫᱚ ᱤᱧ ᱫᱚ ᱵᱟᱹᱧ ᱫᱟᱲᱮᱭᱟᱜᱼᱟ᱾ ᱤᱧ ᱫᱚ ᱛᱚᱵᱮ ᱤᱧ ᱚᱠᱟᱧ ᱫᱟᱲᱮᱭᱟᱜᱼᱟ ᱚᱱᱟᱧ ᱯᱟᱸᱡᱟᱭᱟ᱾ ᱟᱢ ᱚᱠᱟᱢ ᱫᱟᱲᱮᱭᱟᱜᱼᱟ ᱚᱱᱟ ᱜᱮ ᱯᱟᱸᱡᱟᱭ ᱢᱮ᱾ ᱤᱧᱟᱹᱜ ᱴᱮᱞᱮᱱᱴ ᱤᱧ ᱯᱟᱸᱡᱟᱭᱟ᱾ ᱴᱮᱞᱮᱱᱴ ᱯᱟᱸᱡᱟᱭ ᱢᱮ, ᱦᱚᱲ ᱧᱮᱞᱛᱮ ᱟᱞᱚᱢ ᱠᱟᱥᱛᱟᱜᱼᱟ᱾ ᱵᱟᱹᱧ ᱠᱟᱥᱛᱟᱜᱼᱟ᱾ ᱜᱟᱯᱟ ᱥᱮᱛᱟᱜ ᱠᱷᱚᱡ ᱛᱚᱵᱮᱧ ᱫᱟᱹᱲᱟ᱾ ᱴᱷᱤᱠ ᱜᱮᱭᱟ᱾